ᱛᱟᱦᱮᱸ ᱠᱟᱱᱟ᱾ ᱮᱱᱠᱷᱟᱱ ᱩᱱ ᱚᱠᱛᱚ ᱨᱮᱜᱮ ᱥᱟᱱᱛᱟᱲ ᱯᱟᱨᱜᱟᱱᱟ ᱱᱟᱜᱟᱢ ᱠᱟᱛᱷᱟᱭ ᱞᱟᱹᱭ ᱠᱮᱫᱟᱭ, ᱢᱮᱱᱫᱚ ᱚᱱᱟ ᱡᱤᱱᱤᱥ ᱧᱟᱢ ᱞᱟᱹᱜᱤᱫ ᱠᱷᱟᱱ ᱤᱧ 45 ᱜᱚᱴᱟᱝ ᱯᱩᱛᱷᱤ ᱯᱟᱲᱦᱟᱣ ᱦᱩᱭ ᱛᱤᱧᱟᱹ, ᱚᱱᱟ ᱯᱩᱛᱷᱤ ᱨᱮ ᱢᱤᱫᱴᱮᱱ ᱱᱤᱪᱚᱲ ᱩᱱᱤ 1 ᱜᱷᱚᱱᱴᱟ ᱨᱮ ᱞᱟᱹᱭ ᱪᱟᱵᱟ ᱠᱮᱫᱟᱭ᱾ ᱜᱚᱜᱚ ᱠᱟᱱᱟ, ᱵᱟᱵᱟ ᱠᱟᱱᱟᱭ, ᱦᱩᱰᱤᱧ ᱦᱩᱰᱤᱧ ᱜᱤᱫᱽᱨᱟᱹ ᱠᱟᱱᱟ ᱠᱚ, ᱩᱱᱠᱩ ᱦᱚᱸᱠᱚ ᱥᱮᱞᱮᱫ ᱠᱚᱣᱟ᱾ ᱤᱧ ᱫᱚᱧ ᱯᱟᱲᱦᱟᱣ ᱠᱚ ᱛᱟᱦᱮᱱᱟ, ᱠᱚᱢᱯᱤᱴᱤᱴᱤᱵᱷ ᱮᱠᱡᱟᱢ ᱵᱟᱠᱷᱨᱟᱧ ᱥᱟᱯᱲᱟᱣ ᱠᱚ ᱛᱟᱦᱮᱱᱟ, ᱱᱚᱠᱨᱤ ᱪᱟᱹᱠᱨᱤ ᱞᱟᱹᱜᱤᱫ ᱛᱤᱧ ᱥᱟᱯᱲᱟᱣ ᱦᱚᱪᱚᱭᱮᱫ ᱠᱚᱣᱟ᱾ ᱩᱱᱠᱩ ᱪᱮᱫ ᱤᱧ ᱞᱟᱹᱭ ᱟᱠᱚ ᱠᱟᱱᱟ? ᱱᱚᱜᱼᱚᱭ ᱱᱚᱣᱟ ᱡᱤᱱᱤᱥ ᱜᱮ᱾ ᱱᱚᱰᱮ ᱡᱟᱦᱟᱸ ᱤᱧ ᱪᱮᱫᱚᱜ ᱠᱟᱱᱟ, ᱚᱱᱟ ᱡᱤᱱᱤᱥ ᱤᱧ ᱞᱟᱹᱭ ᱟᱠᱚ ᱠᱟᱱᱟ᱾ ᱟᱨ ᱩᱱᱠᱩ ᱱᱚᱣᱟ ᱱᱚᱰᱮ ᱠᱷᱚᱱ ᱠᱚ ᱪᱮᱫᱟ, ᱦᱩᱰᱤᱧ ᱦᱩᱰᱤᱧ ᱜᱤᱫᱽᱨᱟᱹ ᱠᱷᱚᱱ ᱠᱚ ᱪᱮᱫᱮᱫ ᱠᱟᱱᱟ, ᱮᱱᱠᱷᱟᱱ ᱞᱟᱦᱟ ᱥᱮᱫ ᱚᱱᱟ ᱯᱨᱚᱵᱞᱮᱢ ᱵᱟᱝ ᱦᱩᱭᱩᱜᱼᱟ᱾ ᱟᱢ ᱥᱮᱬᱟᱭ ᱢᱮ ᱚᱱᱟ᱾ ᱚᱱᱠᱟ ᱜᱮ ᱡᱟᱦᱟᱸ ᱵᱟᱯᱞᱟ ᱵᱤᱦᱟᱹ ᱦᱩᱭᱩᱜ ᱠᱟᱱᱟ, ᱚᱸᱰᱮ ᱦᱚᱸ ᱥᱮᱴᱮᱨᱚᱜ ᱢᱮ᱾ ᱚᱱᱟ ᱰᱤᱡᱮ ᱨᱮ ᱮᱱᱮᱡᱚᱜ ᱞᱟᱹᱜᱤᱫ ᱛᱮᱫᱚ ᱵᱟᱝᱟ, ᱟᱵᱚ ᱥᱮᱨᱣᱟ ᱨᱮ ᱪᱮᱫ ᱠᱟᱹᱢᱤ ᱢᱮᱱᱟᱜ ᱟᱠᱟᱫᱟ, ᱚᱱᱟ ᱠᱟᱹᱢᱤ ᱪᱮᱫᱚᱜ ᱞᱟᱹᱜᱤᱫ ᱚᱸᱰᱮ ᱥᱮᱴᱮᱨᱚᱜ ᱢᱮ᱾ ᱚᱱᱟᱢ ᱪᱮᱫᱮᱫ ᱠᱟᱱᱟ, ᱜᱟᱯᱟ ᱦᱤᱞᱳᱜ ᱟᱢ ᱠᱟᱹᱢᱤ ᱮᱢᱟᱢ ᱠᱟᱱᱟᱭ᱾ ᱛᱮᱦᱮᱧ ᱤᱧ ᱢᱮᱱᱮᱫ ᱠᱟᱱ ᱱᱚᱠᱨᱤ ᱪᱟᱹᱠᱨᱤ ᱞᱟᱹᱜᱤᱫ ᱛᱮᱠᱚ ᱥᱟᱯᱲᱟᱣ ᱠᱟᱱᱟ, ᱩᱱᱠᱩ ᱠᱟᱹᱢᱤ ᱮᱢᱟ ᱠᱚ ᱠᱟᱱᱟ, ᱥᱩᱢᱩᱝ ᱚᱱᱟ ᱫᱚ ᱵᱟᱝ ᱠᱟᱱᱟ, ᱚᱱᱟ ᱠᱷᱚᱱ ᱢᱟᱨᱟᱝ ᱠᱟᱱᱟ᱾ ᱟᱢ ᱛᱮᱦᱮᱧ ᱪᱮᱫ ᱠᱟᱛᱮᱢ ᱛᱟᱦᱮᱱ ᱠᱟᱱᱟ, ᱜᱟᱯᱟ ᱦᱤᱞᱳᱜ ᱟᱢ ᱨᱮᱱ ᱯᱚᱯᱚᱝᱲᱟ ᱠᱟᱱᱟ ᱠᱚ, ᱟᱢ ᱨᱮᱱ ᱵᱚᱝᱥᱚ ᱠᱟᱱᱟ ᱠᱚ, ᱩᱱᱠᱩᱢ ᱪᱮᱫ ᱟᱠᱚᱣᱟ᱾ ᱟᱵᱚ ᱥᱟᱱᱛᱟᱲᱤ ᱯᱟᱹᱨᱥᱤ ᱨᱚᱲ ᱟᱵᱚᱨᱮᱱ ᱜᱤᱫᱽᱨᱟᱹ ᱠᱚ ᱵᱟᱵᱚᱱ ᱪᱮᱫ ᱟᱠᱚ ᱠᱟᱱᱟ᱾ ᱩᱱᱤ ᱮᱴᱟᱜ ᱯᱟᱹᱨᱥᱤ ᱛᱮ ᱨᱚᱲᱮᱫ ᱠᱟᱱᱟ ᱢᱮᱱᱫᱚ ᱩᱱᱤ ᱫᱚ ᱢᱟᱨᱟᱝ ᱜᱮᱭᱟᱭ, ᱟᱨ ᱥᱟᱱᱛᱟᱲᱤ ᱯᱟᱹᱨᱥᱤ ᱛᱮ ᱨᱚᱲᱮᱫ ᱠᱟᱱᱟ ᱢᱮᱱᱫᱚ ᱩᱱᱤ ᱫᱚ ᱦᱩᱰᱤᱧ ᱜᱮᱭᱟᱭ᱾ ᱤᱧ ᱢᱮᱱ ᱛᱟᱦᱮᱱᱟ, ᱫᱮᱥ ᱵᱤᱫᱮᱥ ᱜᱚᱴᱟ ᱫᱟᱬᱟᱱ ᱢᱮ, ᱫᱮᱥ ᱵᱤᱫᱮᱥ ᱜᱚᱴᱟ ᱫᱟᱬᱟᱱ ᱢᱮ, ᱢᱮᱱᱠᱷᱟᱱ ᱡᱟᱱᱟᱢ ᱫᱤᱥᱚᱢ ᱫᱚ ᱟᱞᱚᱢ ᱦᱤᱲᱤᱧᱟ᱾ ᱟᱢᱟᱜ ᱨᱮᱦᱮᱫ ᱢᱮᱱᱟᱜ ᱛᱟᱢᱟ ᱡᱟᱱᱟᱢ ᱫᱤᱥᱚᱢ ᱨᱮ, ᱟᱢᱟᱜ ᱯᱟᱦᱪᱟᱱ ᱠᱟᱱ ᱛᱟᱢᱟ ᱡᱟᱱᱟᱢ ᱫᱤᱥᱚᱢ, ᱟᱨ ᱡᱟᱦᱟᱸ ᱥᱟᱶᱛᱟ ᱠᱷᱚᱱ ᱡᱚᱯᱲᱟᱣ ᱢᱮᱱᱟᱜ ᱟᱠᱟᱫ ᱢᱮᱭᱟ, ᱚᱱᱟ ᱥᱟᱶᱛᱟ ᱢᱤᱫᱴᱮᱱ ᱤᱭᱩᱱᱤᱠ ᱯᱟᱦᱪᱟᱱᱮ ᱮᱢᱟᱢ ᱠᱟᱱᱟᱭ᱾ ᱟᱨ ᱡᱟᱦᱟᱸᱭ ᱢᱟᱹᱱᱢᱤᱭᱟᱜ ᱯᱟᱦᱪᱟᱱ ᱢᱮᱱᱟᱜ ᱵᱟᱹᱱᱩᱜ ᱟᱠᱟᱫᱟ, ᱡᱟᱦᱟᱸᱭ ᱢᱟᱹᱱᱢᱤᱭᱟᱜ ᱩᱨᱩᱢ ᱵᱟᱹᱱᱩᱜ ᱟᱠᱟᱫᱟ, ᱡᱟᱦᱟᱸᱭ ᱢᱟᱹᱱᱢᱤᱭᱟᱜ ᱯᱟᱦᱪᱟᱱ ᱵᱟᱹᱱᱩᱜ ᱟᱠᱟᱫᱟ, ᱩᱱᱤ ᱢᱟᱹᱱᱢᱤ ᱫᱚ ᱢᱟᱹᱱᱢᱤ ᱞᱮᱠᱟ ᱛᱟᱦᱮᱸ ᱦᱚᱸ ᱵᱮᱠᱟᱨ ᱜᱮᱭᱟ᱾ ᱥᱟᱱᱟᱢ ᱠᱷᱚᱱ ᱞᱟᱦᱟᱨᱮ ᱟᱵᱚ ᱛᱮᱦᱮᱧ ᱱᱚᱣᱟ ᱡᱟᱦᱟᱸ ᱦᱩᱞ ᱫᱷᱟᱹᱨᱛᱤ ᱨᱮᱵᱚᱱ ᱡᱟᱣᱨᱟ ᱟᱠᱟᱱ, ᱡᱟᱦᱟᱸᱭᱟᱜ ᱢᱟᱭᱟᱢ ᱛᱮ ᱱᱚᱣᱟ ᱦᱩᱞ ᱫᱷᱟᱹᱨᱛᱤ ᱜᱟᱵᱟᱱ ᱟᱠᱟᱱ, ᱩᱱᱠᱩ ᱢᱟᱨᱟᱝ ᱦᱩᱞᱜᱟᱹᱨᱤᱭᱟᱹ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ, ᱟᱨ ᱚᱱᱟ ᱥᱟᱶᱛᱮ ᱩᱱᱠᱩ ᱦᱟᱡᱟᱨ ᱦᱟᱡᱟᱨ ᱦᱩᱞᱜᱟᱹᱨᱤᱭᱟᱹ ᱚᱠᱚᱭ ᱫᱚ ᱟᱠᱚᱣᱟᱜ ᱡᱤᱣᱤ ᱠᱚ ᱟᱞᱟᱭ ᱞᱮᱫ ᱛᱟᱦᱮᱸᱫ ᱱᱚᱣᱟ ᱫᱷᱟᱹᱨᱛᱤ ᱯᱷᱩᱨᱜᱟᱹᱞ ᱞᱟᱹᱜᱤᱫ ᱛᱮ, ᱩᱱᱠᱩ ᱤᱧ ᱢᱟᱱᱚᱛ ᱡᱚᱦᱟᱨ, ᱜᱚᱰ ᱡᱚᱦᱟᱨ ᱤᱧ ᱮᱢ ᱪᱟᱞ ᱟᱠᱚᱣᱟ᱾ ᱤᱱᱟᱹ ᱛᱟᱭᱱᱚᱢ ᱱᱚᱰᱮ ᱡᱟᱦᱟᱸ ᱩᱱᱟᱹᱜ ᱱᱟᱯᱟᱭ ᱯᱨᱚᱥᱤᱠᱠᱷᱚᱱ ᱠᱟᱨᱭᱚᱠᱨᱚᱢ ᱠᱚ ᱥᱟᱯᱲᱟᱣ ᱠᱮᱫ ᱢᱟᱱᱚᱛᱟᱱ ᱥᱩᱱᱤᱞ ᱫᱟ, ᱡᱚᱜᱽᱫᱤᱥ ᱫᱟ, ᱟᱨ ᱚᱱᱟ ᱥᱟᱶᱛᱮ ᱡᱚᱛᱚ ᱩᱱᱠᱩ ᱠᱟᱨᱭᱚᱠᱨᱚᱢ ᱟᱭᱳᱡᱚᱱ ᱠᱟᱛᱮ ᱥᱟᱨᱦᱟᱣ ᱤᱧ ᱪᱟᱞ ᱟᱠᱚ ᱠᱟᱱᱟ᱾ ᱩᱱᱟᱹᱜ ᱢᱟᱨᱟᱝ, ᱩᱱᱟᱹᱜ ᱱᱟᱯᱟᱭ ᱠᱟᱨᱭᱚᱠᱨᱚᱢ ᱠᱚ ᱥᱟᱯᱲᱟᱣ ᱠᱮᱫᱟ, ᱚᱱᱟ ᱥᱟᱶᱛᱮ ᱤᱧ ᱦᱚᱸ ᱱᱚᱰᱮ ᱫᱟᱣ ᱠᱚ ᱮᱢᱟᱣᱟᱫᱤᱧᱟ ᱦᱤᱡᱩᱜ ᱞᱟᱹᱜᱤᱫ, ᱪᱮᱫᱚᱜᱚᱜ ᱞᱟᱹᱜᱤᱫ ᱛᱮ᱾ ᱚᱱᱟ ᱥᱟᱶᱛᱮ ᱟᱵᱚᱨᱮᱱ ᱯᱩᱨᱩᱫᱷᱩᱞ ᱚᱱᱚᱞᱤᱭᱟᱹ, ᱥᱟᱦᱤᱛᱭᱚᱠᱟᱨ ᱜᱚᱲᱚᱢᱵᱟ ᱪᱩᱱᱰᱩ ᱥᱚᱨᱮᱱ ᱥᱤᱯᱟᱹᱦᱤ ᱟᱨ ᱥᱮᱴᱮᱨ ᱟᱠᱟᱱ ᱡᱚᱛᱚ ᱢᱟᱱᱚᱛᱟᱱ ᱠᱚ, ᱟᱯᱮ ᱴᱷᱮᱱ ᱤᱧᱟᱹᱜ ᱢᱟᱱᱚᱛ ᱡᱚᱦᱟᱨ᱾ ᱟᱹᱰᱤ ᱨᱟᱹᱥᱠᱟᱹ ᱤᱧ ᱵᱩᱡᱷᱟᱹᱣ ᱠᱮᱫᱟ ᱡᱚᱠᱷᱚᱱ ᱤᱧ ᱱᱚᱣᱟ ᱠᱟᱛᱷᱟᱧ ᱵᱟᱲᱟᱭ ᱠᱮᱫᱟ, ᱵᱟᱝᱢᱟ ᱡᱟᱢᱛᱟᱲᱟ ᱡᱮᱞᱟ ᱨᱮ ᱱᱚᱣᱟ ᱡᱟᱦᱟᱸ ᱢᱟᱹᱡᱷᱤ ᱯᱟᱨᱜᱟᱱᱟ ᱵᱟᱹᱭᱥᱤ ᱠᱟᱱᱟ, ᱚᱱᱟ ᱦᱚᱛᱮᱡ ᱛᱮ ᱱᱚᱣᱟ 10 ᱢᱟᱦᱟ ᱨᱮᱱᱟᱜ ᱯᱨᱚᱥᱤᱠᱥᱚᱱ ᱠᱟᱨᱭᱚᱠᱨᱚᱢ ᱥᱟᱯᱲᱟᱣ ᱟᱠᱟᱱᱟ᱾ ᱟᱨ ᱥᱩᱢᱩᱝ ᱱᱚᱣᱟ ᱠᱟᱨᱭᱚᱠᱨᱚᱢ ᱚᱱᱠᱟᱱ ᱠᱟᱨᱭᱚᱠᱨᱚᱢ ᱫᱚ ᱵᱟᱝ ᱠᱟᱱᱟ ᱡᱟᱦᱟᱸ ᱫᱚ ᱮᱴᱟᱜ ᱨᱮ ᱥᱟᱯᱲᱟᱣᱚᱜ ᱠᱟᱱᱟ᱾ ᱱᱚᱣᱟ ᱠᱟᱨᱭᱚᱠᱨᱚᱢ ᱫᱚ ᱚᱱᱟ ᱠᱟᱱᱟ ᱚᱠᱟ ᱫᱚ ᱟᱵᱚ ᱢᱤᱢᱤᱫ ᱦᱚᱲ ᱪᱮᱫ ᱫᱚᱨᱠᱟᱨ ᱟᱵᱚᱱ ᱠᱟᱱᱟ, ᱢᱤᱢᱤᱫ ᱦᱚᱲ ᱪᱮᱫ ᱞᱟᱹᱠᱛᱤ ᱟᱵᱚᱱ ᱠᱟᱱᱟ᱾ ᱱᱚᱣᱟ ᱛᱟᱦᱮᱸ ᱟᱠᱟᱱᱟ ᱟᱵᱚᱣᱟᱜ ᱥᱟᱶᱛᱟ ᱟᱹᱨᱤ ᱞᱟᱹᱜᱤᱫ ᱛᱮ᱾ ᱟᱵᱚᱨᱮᱱ ᱜᱩᱨᱩ ᱵᱟᱵᱟ ᱢᱮᱱᱟᱭ ᱟᱠᱟᱫ ᱛᱟᱵᱚᱱᱟ ᱥᱚᱨᱵᱮᱥᱣᱚᱨ ᱜᱚᱢᱠᱮ ᱱᱟᱦᱟᱜ ᱩᱱᱟᱹᱝ ᱥᱚᱴᱷᱤᱠ ᱠᱟᱛᱷᱟᱭ ᱞᱟᱹᱭ ᱛᱟᱦᱮᱱᱟ, ᱩᱱᱟᱹᱝ ᱡᱚᱛᱷᱟᱛ ᱠᱟᱛᱷᱟᱭ ᱞᱟᱹᱭ ᱛᱟᱦᱮᱱᱟ, ᱚᱱᱠᱟᱱ ᱠᱟᱛᱷᱟᱭ ᱞᱟᱹᱭ ᱛᱟᱦᱮᱱᱟ ᱚᱠᱟ ᱫᱚ ᱢᱤᱫ ᱦᱚᱲ ᱚᱠᱚᱭ ᱪᱮᱫ ᱦᱚᱸ ᱵᱟᱭ ᱪᱮᱫ ᱫᱟᱲᱮᱭᱟᱜ ᱠᱟᱱᱟ, ᱩᱱᱤ ᱦᱚᱸ ᱚᱱᱟ ᱠᱟᱛᱷᱟᱭ ᱪᱮᱫ ᱫᱟᱲᱮᱭᱟᱜ ᱠᱟᱱᱟ᱾ ᱱᱚᱣᱟ ᱠᱟᱛᱷᱟ ᱤᱧ ᱮᱠᱥᱯᱤᱨᱤᱭᱮᱱᱥ ᱠᱮᱫ ᱛᱟᱦᱮᱱᱟ᱾ ᱟᱸᱡᱚᱢ ᱠᱤᱫᱟᱹᱧ ᱱᱚᱝᱠᱟ ᱦᱩᱭᱩᱜ ᱠᱟᱱᱟ, ᱮᱱᱠᱷᱟᱱ ᱤᱧ ᱦᱮᱡ ᱮᱱᱟ ᱯᱟᱨᱚᱢᱮᱱ ᱵᱟᱨ ᱯᱮ ᱢᱟᱦᱟ ᱞᱟᱦᱟᱨᱮ᱾ ᱟᱨ ᱦᱮᱡ ᱠᱟᱛᱮ ᱥᱟᱹᱨᱤᱜᱮ ᱚᱱᱟ ᱡᱤᱱᱤᱥᱤᱧ ᱧᱟᱢ ᱠᱮᱫᱟ, ᱪᱮᱫᱚᱜ ᱨᱮᱭᱟᱜ ᱫᱟᱣ ᱤᱧ ᱧᱟᱢ ᱠᱮᱫᱟ᱾ ᱟᱵᱚᱣᱟᱜ ᱫᱷᱚᱨᱚᱢ ᱨᱮᱭᱟᱜ ᱠᱟᱛᱷᱟ, ᱟᱵᱚᱣᱟᱜ ᱟᱹᱨᱤᱪᱟᱹᱞᱤ ᱨᱮᱭᱟᱜ ᱠᱟᱛᱷᱟ᱾ ᱤᱱᱟᱹ ᱦᱤᱞᱳᱜ ᱞᱮ ᱜᱟᱞᱢᱟᱨᱟᱣ ᱞᱮᱱ ᱛᱟᱦᱮᱱᱟ, ᱱᱚᱣᱟ ᱟᱵᱚᱣᱟᱜ ᱟᱹᱨᱤᱪᱟᱹᱞᱤ ᱢᱮᱱᱟᱜ ᱟᱠᱟᱫᱟ, ᱡᱚᱱᱚᱢ ᱚᱠᱛᱚ ᱨᱮᱭᱟᱜ, ᱵᱟᱯᱞᱟ ᱚᱠᱛᱚ ᱨᱮᱭᱟᱜ, ᱟᱨ ᱜᱩᱡᱩᱜ ᱚᱠᱛᱚ ᱨᱮᱭᱟᱜ ᱡᱟᱦᱟᱸ ᱵᱷᱚᱡᱽ ᱵᱷᱟᱸᱰᱟᱱ ᱢᱮᱱᱟᱜ ᱟᱠᱟᱫᱟ, ᱚᱱᱟ ᱵᱟᱵᱚᱫ ᱛᱮ ᱩᱱᱟᱹᱝ ᱥᱚᱴᱷᱤᱠᱛᱟ ᱥᱟᱶᱛᱮ ᱞᱟᱹᱭ ᱟᱹᱫᱤᱧᱟᱭ, ᱩᱱᱟᱹᱝ ᱱᱟᱯᱟᱭ ᱛᱮ ᱞᱟᱹᱭ ᱟᱹᱫᱤᱧᱟᱭ, ᱤᱧᱟᱹᱜ ᱢᱚᱱᱮ ᱡᱤᱣᱤ ᱨᱮ ᱵᱷᱤᱡᱟᱹᱣ ᱮᱱᱟ᱾ ᱠᱟᱨᱚᱱ ᱦᱟᱸᱜ ᱤᱧ ᱫᱚ ᱥᱩᱢᱩᱝ ᱱᱚᱰᱮ ᱫᱚ ᱵᱟᱝᱟ, ᱟᱵᱚ ᱡᱷᱟᱲᱠᱷᱚᱸᱰ ᱨᱮ ᱞᱟᱜᱽᱵᱷᱟᱜᱽ ᱡᱚᱛᱚ ᱡᱟᱭᱜᱟ ᱜᱤᱧ ᱪᱟᱞᱟᱜ ᱛᱟᱦᱮᱱᱟ, ᱡᱚᱛᱚ ᱡᱟᱭᱜᱟ ᱨᱤᱧ ᱪᱮᱫᱚᱜᱚᱜ ᱛᱟᱦᱮᱱᱟ᱾ ᱡᱷᱟᱲᱠᱷᱚᱸᱰ ᱪᱷᱟᱰᱟ ᱯᱚᱥᱪᱤᱢ ᱵᱟᱝᱜᱟᱞ ᱤᱧ ᱪᱟᱞᱟᱣ ᱟᱠᱟᱱᱟ, ᱩᱲᱤᱥᱥᱟᱧ ᱪᱟᱞᱟᱣ ᱟᱠᱟᱱᱟ, ᱚᱱᱟ ᱠᱚᱨᱮ ᱠᱷᱚᱱ ᱤᱧ ᱪᱮᱫᱚᱜ ᱛᱟᱦᱮᱱᱟ, ᱡᱟᱣᱨᱟᱭ ᱛᱟᱦᱮᱱᱟ᱾ ᱤᱧ ᱫᱚ ᱨᱟᱸᱪᱤ ᱠᱷᱚᱱ ᱠᱞᱟᱥ ᱤᱧ ᱪᱟᱞᱟᱣ ᱛᱟᱦᱮᱱᱟ, ᱥᱟᱱᱛᱟᱞᱤ ᱥᱯᱮᱥᱟᱞ ᱠᱟᱱᱟ, ᱥᱟᱱᱛᱟᱞᱤ ᱞᱟᱹᱜᱤᱫ ᱛᱮ ᱠᱚᱢᱯᱤᱴᱤᱴᱤᱵᱷ ᱮᱠᱡᱟᱢ ᱵᱟᱠᱷᱨᱟᱧ ᱥᱟᱯᱲᱟᱣ ᱦᱚᱪᱚ ᱠᱚ ᱛᱟᱦᱮᱱᱟ, JSSC ᱠᱟᱱᱟ, JPSC ᱠᱟᱱᱟ, UPSC ᱠᱟᱱᱟ, ᱚᱱᱟ ᱞᱟᱹᱜᱤᱫ ᱛᱤᱧ ᱥᱮᱸᱫᱽᱨᱟᱭ ᱛᱟᱦᱮᱱᱟᱹᱧ, ᱱᱚᱣᱟ ᱠᱚᱧ ᱡᱚᱜᱟᱣ ᱛᱟᱦᱮᱱᱟᱹᱧ, ᱡᱟᱣᱨᱟᱭ ᱛᱟᱦᱮᱱᱟᱹᱧ᱾ ᱟᱨ ᱚᱱᱟ ᱡᱤᱱᱤᱥ ᱡᱚᱠᱷᱚᱱ ᱚᱱᱟ ᱟᱹᱨᱤᱪᱟᱹᱞᱤ ᱠᱟᱛᱷᱟᱧ ᱢᱮᱱ ᱠᱮᱫ, ᱞᱟᱹᱭ ᱠᱮᱫᱟᱭ, ᱢᱮᱱᱫᱚ ᱩᱱᱟᱹᱝ ᱡᱟᱭᱜᱟ ᱡᱟᱦᱟᱸ ᱵᱟᱹᱧ ᱧᱟᱢ ᱞᱮᱫ ᱛᱟᱦᱮᱱᱟ, ᱚᱱᱟ ᱱᱚᱰᱮᱧ ᱧᱟᱢ ᱠᱮᱫᱟ᱾ ᱟᱨ ᱡᱟᱦᱟᱸ ᱤᱧ ᱴᱷᱮᱱ ᱡᱟᱣᱜᱮ ᱠᱩᱠᱞᱤ ᱦᱩᱭᱩᱜᱚᱜ ᱛᱟᱦᱮᱱᱟ, ᱪᱮᱫᱟᱜ ᱢᱤᱫᱴᱮᱱ ᱪᱮᱫ ᱞᱮᱠᱟ ᱟᱵᱚ ᱜᱤᱫᱽᱨᱟᱹ ᱵᱚᱱ ᱪᱷᱟᱹᱴᱭᱟᱹᱨ ᱠᱚ ᱛᱟᱦᱮᱱᱟ, ᱪᱷᱟᱹᱴᱭᱟᱹᱨ ᱨᱮ ᱡᱟᱦᱟᱸ ᱠᱟᱹᱢᱤ ᱦᱚᱨᱟ ᱢᱮᱱᱟᱜ ᱟᱠᱟᱫᱟ, ᱱᱟᱭᱠᱮ ᱵᱟᱵᱟ ᱪᱮᱫ ᱠᱚᱭ ᱠᱟᱹᱢᱤ ᱛᱟᱦᱮᱱᱟ, ᱱᱟᱭᱠᱮ ᱮᱨᱟ ᱪᱮᱫ ᱠᱚᱭ ᱠᱟᱹᱢᱤ ᱛᱟᱦᱮᱱᱟ, ᱩᱱᱤ ᱜᱩᱨᱩ ᱵᱟᱵᱟ ᱢᱮᱱᱟᱭᱟ, ᱩᱱᱤ ᱪᱮᱫ ᱠᱚᱭ ᱠᱟᱹᱢᱤ ᱛᱟᱦᱮᱱᱟᱭ, ᱟᱨ ᱚᱱᱟᱭ ᱠᱟᱹᱢᱤᱭᱮᱫ ᱠᱟᱱᱟ, ᱮᱱᱠᱷᱟᱱ ᱚᱱᱟ ᱪᱮᱫᱟᱜ, ᱟᱨ ᱚᱱᱟ ᱪᱮᱫᱟᱜ ᱨᱮᱭᱟᱜ ᱛᱮᱞᱟᱭ ᱮᱢ ᱠᱮᱫᱟ ᱟᱵᱚᱨᱮᱱ ᱜᱩᱨᱩ ᱵᱟᱵᱟ ᱱᱚᱰᱮ ᱥᱟᱨᱵᱷᱤᱥ᱾ ᱟᱨ ᱩᱱᱤ ᱚᱱᱟ ᱠᱟᱛᱷᱟ ᱤᱧ ᱢᱚᱱᱮ ᱡᱤᱣᱤ ᱨᱮ ᱵᱷᱤᱡᱟᱹᱣ ᱟᱹᱫᱤᱧᱟ᱾ ᱤᱱᱟᱹ ᱪᱷᱟᱰᱟ ᱱᱟᱦᱟᱜ ᱟᱨᱦᱚᱸ ᱫᱚᱥᱟᱨ ᱞᱮ ᱜᱟᱞᱢᱟᱨᱟᱣ ᱮᱱᱟ, ᱡᱟᱦᱟᱸ ᱟᱵᱚᱣᱟᱜ ᱟᱹᱱ ᱟᱹᱨᱤ ᱤᱫᱤ ᱠᱟᱛᱮ, ᱟᱨ ᱟᱹᱱ ᱟᱹᱨᱤ ᱨᱮᱱ ᱫᱷᱚᱱ ᱡᱟᱦᱟᱸ ᱥᱟᱢᱵᱲᱟᱣ ᱠᱟᱛᱮ, ᱥᱟᱢᱴᱟᱣ ᱠᱟᱛᱮ, ᱢᱤᱫᱴᱮᱱ ᱡᱟᱣᱨᱟ ᱠᱟᱛᱮ ᱫᱚᱦᱚ ᱟᱠᱟᱫ, ᱩᱱᱤ ᱠᱟᱱ ᱜᱮᱭᱟᱭ ᱥᱩᱱᱤᱞ ᱦᱮᱢᱵᱨᱚᱢ᱾ ᱩᱱᱤ ᱱᱚᱣᱟ ᱡᱟᱦᱟᱸ ᱥᱟᱱᱛᱟᱲ ᱯᱟᱨᱜᱟᱱᱟ ᱨᱮᱭᱟᱜ ᱱᱟᱜᱟᱢ ᱠᱟᱛᱷᱟᱭ ᱞᱟᱹᱭ ᱠᱮᱫ, ᱩᱱᱟᱹᱜ ᱚᱠᱛᱚ ᱵᱟᱝ ᱛᱟᱦᱮᱸ ᱠᱟᱱᱟ, ᱠᱷᱟᱴᱚ ᱜᱮ ᱚᱠᱛᱚ ᱛᱟᱦᱮᱸ ᱠᱟᱱᱟ, ᱮᱱᱠᱷᱟᱱ ᱩᱱᱟᱹᱜ ᱚᱠᱛᱚ ᱨᱮᱜᱮ ᱥᱟᱱᱛᱟᱲ ᱯᱟᱨᱜᱟᱱᱟ ᱨᱮᱭᱟᱜ ᱱᱟᱜᱟᱢ ᱠᱟᱛᱷᱟᱭ ᱞᱟᱹᱭ ᱠᱮᱫᱟᱭ᱾ ᱢᱮᱱᱫᱚ ᱚᱱᱟ ᱡᱤᱱᱤᱥ ᱧᱟᱢ ᱞᱟᱹᱜᱤᱫ ᱠᱷᱟᱱ ᱤᱧ ᱯᱩᱱ ᱢᱚᱬᱮ ᱜᱚᱴᱟᱝ ᱯᱩᱛᱷᱤ ᱯᱟᱲᱦᱟᱣ ᱦᱩᱭ ᱠᱤᱧᱟᱹ, ᱚᱱᱟ ᱯᱩᱛᱷᱤ ᱨᱮ ᱢᱤᱫᱴᱮᱱ ᱱᱤᱪᱚᱲ ᱩᱱᱤ 1 ᱜᱷᱚᱱᱴᱟ ᱨᱮ ᱚᱱᱟᱭ ᱞᱟᱹᱭ ᱪᱟᱵᱟ ᱠᱮᱫᱟᱭ᱾ ᱢᱮᱱᱫᱚ ᱡᱟᱦᱟᱸ ᱫᱚ ᱟᱵᱚ ᱪᱮᱫ ᱫᱚᱨᱠᱟᱨ ᱠᱟᱱᱟ᱾ ᱟᱨ ᱱᱚᱝᱠᱟᱱ ᱚᱠᱛᱚ ᱨᱮ ᱤᱧ ᱢᱮᱱᱟ, ᱡᱚᱛᱚ ᱦᱚᱲ ᱜᱮ, ᱜᱚᱜᱚ ᱠᱟᱱᱟ, ᱵᱟᱵᱟ ᱠᱟᱱᱟᱭ, ᱦᱩᱰᱤᱧ ᱦᱩᱰᱤᱧ ᱜᱤᱫᱽᱨᱟᱹ ᱠᱟᱱᱟ ᱠᱚ, ᱩᱱᱠᱩ ᱦᱚᱸᱵᱚᱱ ᱥᱮᱞᱮᱫ ᱠᱚᱣᱟ᱾ ᱤᱧ ᱛᱮᱦᱮᱧ ᱯᱟᱲᱦᱟᱣ ᱠᱚ ᱛᱟᱦᱮᱱᱟ, ᱠᱚᱢᱯᱤᱴᱤᱴᱤᱵᱷ ᱮᱠᱡᱟᱢ ᱵᱟᱠᱷᱨᱟᱧ ᱥᱟᱯᱲᱟᱣ ᱠᱚ ᱛᱟᱦᱮᱱᱟ, ᱱᱚᱠᱨᱤ ᱪᱟᱹᱠᱨᱤ ᱞᱟᱹᱜᱤᱫ ᱛᱤᱧ ᱥᱟᱯᱲᱟᱣ ᱦᱚᱪᱚᱭᱮᱫ ᱠᱚᱣᱟ᱾ ᱩᱱᱠᱩ ᱪᱮᱫ ᱤᱧ ᱞᱟᱹᱭ ᱟᱠᱚ ᱠᱟᱱᱟ? ᱱᱚᱜᱼᱚᱭ ᱱᱚᱣᱟ ᱡᱤᱱᱤᱥ ᱜᱮ᱾ ᱱᱚᱰᱮ ᱡᱟᱦᱟᱸ ᱤᱧ ᱪᱮᱫᱚᱜ ᱠᱟᱱᱟ, ᱚᱱᱟ ᱡᱤᱱᱤᱥ ᱩᱱᱤᱧ ᱞᱟᱹᱭ ᱟᱠᱚ ᱠᱟᱱᱟ᱾ ᱟᱨ ᱩᱱᱠᱩ ᱱᱚᱣᱟ ᱱᱚᱰᱮ ᱠᱷᱚᱱ ᱠᱚ ᱪᱮᱫᱟ, ᱦᱩᱰᱤᱧ ᱦᱩᱰᱤᱧ ᱜᱤᱫᱽᱨᱟᱹ ᱠᱷᱚᱱ ᱠᱚ ᱪᱮᱫᱮᱫ ᱠᱟᱱᱟ, ᱮᱱᱠᱷᱟᱱ ᱞᱟᱦᱟ ᱥᱮᱫ ᱚᱱᱟ ᱯᱨᱚᱵᱞᱮᱢ ᱵᱟᱝ ᱦᱩᱭᱩᱜ ᱠᱟᱱᱟ᱾ ᱩᱱᱠᱩ ᱦᱩᱰᱤᱧ ᱠᱷᱚᱱ ᱪᱮᱫ ᱫᱚᱨᱠᱟᱨ ᱠᱟᱱᱟ? ᱟᱵᱚ ᱵᱚᱱ ᱧᱮᱞᱮᱫ ᱠᱟᱱᱟ, ᱱᱤᱛᱚᱜ ᱡᱟᱦᱟᱸ ᱫᱷᱚᱨᱚᱢ ᱠᱚᱨᱚᱢ ᱠᱟᱛᱷᱟ ᱠᱟᱱ ᱛᱟᱵᱚᱱᱟ, ᱵᱚᱸᱜᱟ ᱵᱩᱨᱩ ᱠᱟᱛᱷᱟ ᱠᱟᱱ ᱛᱟᱵᱚᱱᱟ, ᱟᱵᱚᱣᱟᱜ ᱢᱟᱹᱦᱱᱟᱹ ᱯᱤᱪᱷᱤ ᱵᱚᱸᱜᱟ ᱵᱩᱨᱩ ᱢᱮᱱᱟᱜ ᱟᱠᱟᱫᱟ, ᱛᱤᱱᱟᱹᱜ ᱵᱚᱱ ᱢᱟᱱᱟᱣᱮᱫ ᱠᱟᱱᱟ? ᱟᱵᱚᱨᱮᱱ ᱟᱛᱳ ᱨᱮᱱ ᱢᱚᱬᱮ ᱦᱚᱲ ᱢᱮᱱᱟᱜ ᱟᱠᱟᱫ ᱠᱚᱣᱟ, ᱛᱤᱱᱟᱹᱜ ᱵᱮᱥ ᱛᱮᱠᱚ ᱠᱟᱹᱢᱤᱭᱮᱫ ᱠᱟᱱᱟ? ᱪᱮᱫ ᱩᱱᱠᱩ ᱟᱠᱚ ᱦᱚᱸ ᱪᱮᱫ ᱟᱠᱚᱣᱟᱜ ᱡᱚᱛᱚ ᱞᱮᱠᱟᱱᱟᱜ ᱠᱟᱹᱢᱤ ᱦᱚᱨᱟ ᱠᱚ ᱵᱟᱲᱟᱭᱟ? ᱯᱟᱞᱮᱱ ᱠᱷᱟᱱ ᱫᱚ ᱵᱟᱝ ᱠᱚ ᱵᱟᱲᱟᱭᱟ᱾ ᱡᱚᱛᱚ ᱞᱮᱠᱟᱱᱟᱜ ᱠᱟᱹᱢᱤ ᱦᱚᱨᱟ ᱠᱚ ᱵᱟᱝ ᱠᱚ ᱵᱟᱲᱟᱭ ᱛᱟᱵᱚᱱᱟ᱾ ᱟᱵᱚ ᱞᱟᱹᱜᱤᱫ ᱟᱹᱰᱤ ᱢᱟᱨᱟᱝ ᱫᱩᱠ ᱨᱮᱭᱟᱜ ᱠᱟᱛᱷᱟ ᱠᱟᱱᱟ ᱱᱚᱣᱟ ᱜᱮ᱾ ᱤᱧ ᱛᱮᱦᱮᱧ ᱯᱟᱲᱦᱟᱣ ᱪᱮᱫᱟᱜ ᱞᱟᱹᱠᱛᱤᱭᱟᱹᱧ ᱠᱟᱱᱟ, ᱪᱮᱫᱟᱜ ᱤᱧ ᱯᱟᱲᱦᱟᱣᱮᱫ ᱠᱚᱣᱟ? ᱱᱚᱜᱼᱚᱭ ᱱᱚᱣᱟ ᱠᱚ ᱡᱤᱱᱤᱥ ᱜᱤᱧ ᱪᱮᱫ ᱟᱠᱚ ᱛᱟᱦᱮᱱᱟ᱾ ᱢᱮᱱᱫᱚ ᱡᱟᱦᱟᱸ ᱩᱱᱠᱩ ᱚᱲᱟᱜ ᱨᱮᱠᱚ ᱪᱮᱫ ᱜᱮ ᱛᱟᱦᱮᱱ, ᱚᱱᱟ ᱤᱧ ᱴᱷᱮᱱ ᱛᱮᱦᱮᱧ ᱯᱚᱭᱥᱟ ᱮᱢ ᱠᱟᱛᱮ ᱠᱚ ᱯᱟᱲᱦᱟᱣᱮᱫ ᱛᱟᱦᱮᱱᱟ᱾ ᱚᱱᱟ ᱡᱤᱱᱤᱥ ᱜᱮᱧ ᱞᱟᱹᱭ ᱟᱠᱚ ᱠᱟᱱᱟ, ᱡᱟᱦᱟᱸ ᱫᱚ ᱩᱱᱠᱩ ᱦᱩᱰᱤᱧ ᱠᱷᱚᱱ ᱠᱚ ᱪᱮᱫ ᱛᱟᱦᱮᱱᱟ᱾ ᱛᱚ ᱟᱵᱚ ᱡᱟᱦᱟᱸ ᱛᱤᱱᱟᱹᱜ ᱜᱤᱫᱽᱨᱟᱹ ᱠᱟᱱᱟ ᱠᱚ, ᱚᱞ ᱯᱟᱲᱦᱟᱣ ᱩᱢᱮᱨ ᱨᱮ ᱢᱮᱱᱟᱜ ᱯᱮᱭᱟ, ᱟᱯᱮ ᱦᱚᱸᱧ ᱞᱟᱹᱭ ᱟᱯᱮᱭᱟ, ᱟᱯᱮ ᱟᱛᱳ ᱴᱚᱞᱟ ᱨᱮ ᱡᱟᱦᱟᱸ ᱛᱤᱱᱟᱹᱜ ᱜᱮ ᱠᱟᱹᱢᱤ ᱦᱚᱨᱟ ᱦᱩᱭᱩᱜᱚᱜ ᱠᱟᱱᱟ, ᱚᱱᱟ ᱨᱮᱯᱮ ᱥᱮᱞᱮᱫᱚᱜ ᱛᱟᱵᱚᱱᱟ᱾ ᱚᱱᱟ ᱚᱲᱟᱜ ᱨᱮ ᱪᱷᱟᱹᱴᱭᱟᱹᱨ ᱦᱩᱭᱩᱜᱚᱜ ᱠᱟᱱᱟ, ᱜᱤᱫᱽᱨᱟᱹ ᱦᱩᱭ ᱠᱟᱱᱟ, ᱪᱮᱫ ᱤᱧ ᱪᱟᱞᱟᱜ, ᱤᱧᱟᱹᱜ ᱪᱮᱫ ᱠᱟᱹᱢᱤ ᱚᱸᱰᱮ ᱢᱮᱱᱟᱜ ᱟᱠᱟᱫᱟ? ᱩᱱᱠᱩ ᱢᱮᱱᱟᱜ ᱟᱠᱟᱫ ᱠᱚ, ᱩᱱᱠᱩ ᱠᱚ ᱠᱟᱹᱢᱤᱭᱟ ᱱᱟᱜ, ᱵᱟᱝᱟ, ᱟᱢᱟᱜ ᱚᱸᱰᱮ ᱪᱮᱫᱚᱜ ᱨᱮᱭᱟᱜ ᱠᱟᱹᱢᱤ ᱢᱮᱱᱟᱜ ᱟᱠᱟᱫ ᱛᱟᱢᱟ᱾ ᱮᱴᱟᱜ ᱦᱚᱲ ᱠᱟᱹᱢᱤ ᱟᱞᱚᱢ ᱠᱟᱹᱢᱤᱭᱟ, ᱪᱮᱫᱚᱜ ᱢᱮ, ᱟᱢ ᱥᱮᱬᱟᱭ ᱢᱮ ᱚᱱᱟ᱾ ᱚᱱᱠᱟᱜᱮ ᱡᱟᱦᱟᱸ ᱵᱟᱯᱞᱟ ᱵᱤᱦᱟᱹ ᱦᱩᱭᱩᱜ ᱠᱟᱱᱟ, ᱚᱸᱰᱮ ᱦᱚᱸ ᱥᱮᱴᱮᱨᱚᱜ ᱢᱮ᱾ ᱚᱱᱟ ᱰᱤᱡᱮ ᱨᱮ ᱮᱱᱮᱡᱚᱜ ᱞᱟᱹᱜᱤᱫ ᱛᱮᱫᱚ ᱵᱟᱝᱟ, ᱟᱵᱚ ᱥᱮᱨᱣᱟ ᱨᱮ ᱪᱮᱫ ᱠᱟᱹᱢᱤ ᱢᱮᱱᱟᱜ ᱟᱠᱟᱫᱟ, ᱚᱱᱟ ᱠᱟᱹᱢᱤ ᱪᱮᱫᱚᱜ ᱞᱟᱹᱜᱤᱫ ᱚᱸᱰᱮ ᱥᱮᱴᱮᱨᱚᱜ ᱢᱮ᱾ ᱚᱱᱟᱢ ᱪᱮᱫᱮᱫ ᱠᱟᱱᱟ, ᱜᱟᱯᱟ ᱦᱤᱞᱳᱜ ᱟᱢ ᱠᱟᱹᱢᱤ ᱮᱢᱟᱢ ᱠᱟᱱᱟᱭ᱾ ᱛᱮᱦᱮᱧ ᱤᱧ ᱢᱮᱱᱮᱫ ᱠᱟᱱ ᱱᱚᱠᱨᱤ ᱪᱟᱹᱠᱨᱤ ᱞᱟᱹᱜᱤᱫ ᱛᱮᱠᱚ ᱥᱟᱯᱲᱟᱣ ᱠᱟᱱᱟ, ᱩᱱᱠᱩ ᱠᱟᱹᱢᱤ ᱮᱢᱟ ᱠᱚ ᱠᱟᱱᱟ, ᱥᱩᱢᱩᱝ ᱚᱱᱟ ᱫᱚ ᱵᱟᱝ ᱠᱟᱱᱟ, ᱚᱱᱟ ᱠᱷᱚᱱ ᱢᱟᱨᱟᱝ ᱠᱟᱱᱟ᱾ ᱟᱢ ᱛᱮᱦᱮᱧ ᱪᱮᱫ ᱠᱟᱛᱮᱢ ᱛᱟᱦᱮᱱ ᱠᱟᱱᱟ, ᱜᱟᱯᱟ ᱦᱤᱞᱳᱜ ᱟᱢ ᱨᱮᱱ ᱯᱚᱯᱚᱝᱲᱟ ᱠᱟᱱᱟ ᱠᱚ, ᱟᱢ ᱨᱮᱱ ᱵᱚᱝᱥᱚ ᱠᱟᱱᱟ ᱠᱚ, ᱩᱱᱠᱩᱢ ᱪᱮᱫ ᱟᱠᱚᱣᱟ᱾ ᱟᱢ ᱴᱷᱮᱱ ᱜᱮ ᱵᱟᱹᱱᱩᱜ ᱟᱠᱟᱫᱟ, ᱜᱟᱯᱟ ᱦᱤᱞᱳᱜ ᱪᱮᱫ ᱮᱢ ᱪᱮᱫ ᱟᱠᱚᱣᱟ? ᱟᱵᱚ ᱵᱚᱱ ᱢᱮᱱ ᱛᱟᱦᱮᱱᱟ, ᱫᱤᱱᱟᱹᱢ ᱚᱱᱟ ᱠᱟᱛᱷᱟ ᱵᱚᱱ ᱨᱚᱲ ᱛᱟᱦᱮᱱᱟ, ᱵᱟᱝᱢᱟ ᱟᱵᱚ ᱵᱚᱱ ᱟᱫᱚᱜ ᱠᱟᱱᱟ, ᱟᱵᱚ ᱵᱚᱱ ᱪᱟᱵᱟᱜ ᱠᱟᱱᱟ, ᱟᱵᱚ ᱢᱮᱴᱟᱣ ᱨᱮᱭᱟᱜ ᱠᱚ ᱠᱩᱨᱩᱢᱩᱴᱩᱭᱮᱫ ᱠᱟᱱ, ᱪᱮᱫ ᱦᱚᱲ ᱠᱚ ᱜᱚᱡ ᱵᱚᱱᱟ? ᱵᱟᱝ, ᱜᱚᱡ ᱫᱚ ᱵᱟᱠᱚ ᱜᱚᱡ ᱵᱚᱱᱟ᱾ ᱟᱵᱚᱣᱟᱜ ᱯᱟᱦᱪᱟᱱ ᱠᱚ ᱪᱟᱵᱟᱭ ᱛᱟᱵᱚᱱᱟ᱾ ᱟᱵᱚᱣᱟᱜ ᱚᱱᱟᱜᱮ ᱚᱥᱛᱤᱛᱣᱚ ᱠᱟᱱ ᱛᱟᱵᱚᱱᱟ᱾ ᱟᱵᱚ ᱡᱟᱦᱟᱸ ᱤᱭᱩᱱᱤᱠ ᱢᱤᱫᱴᱮᱱ ᱯᱟᱦᱪᱟᱱ ᱢᱮᱱᱟᱜ ᱛᱟᱵᱚᱱᱟ, ᱟᱵᱚᱣᱟᱜ ᱟᱹᱨᱤᱪᱟᱹᱞᱤ, ᱟᱵᱚᱣᱟᱜ ᱫᱷᱚᱨᱚᱢ ᱠᱚᱨᱚᱢ, ᱟᱵᱚᱣᱟᱜ ᱥᱟᱶᱦᱮᱫ, ᱟᱵᱚᱣᱟᱜ ᱥᱮᱨᱣᱟ, ᱚᱱᱟᱜᱮ ᱟᱥᱚᱞ ᱫᱚ ᱠᱟᱱ ᱛᱟᱵᱚᱱᱟ, ᱚᱱᱟᱜᱮ ᱢᱤᱫᱴᱮᱱ ᱵᱷᱮᱜᱟᱨ ᱯᱟᱦᱪᱟᱱ ᱠᱟᱱ ᱛᱟᱵᱚᱱᱟ᱾ ᱟᱨ ᱛᱮᱦᱮᱧ ᱟᱵᱚ ᱡᱟᱦᱟᱸ ᱦᱟᱱᱛᱮ ᱱᱟᱛᱮ ᱵᱚᱱ ᱦᱮᱲᱟ ᱜᱮᱥᱟᱜ ᱠᱟᱱᱟ, ᱟᱵᱚᱣᱟᱜ ᱡᱤᱱᱤᱥ ᱵᱚᱱ ᱦᱤᱲᱤᱧᱮᱫ ᱠᱟᱱᱟ, ᱟᱵᱚᱣᱟᱜ ᱫᱷᱚᱨᱚᱢ ᱠᱚᱨᱚᱢ ᱢᱟ ᱥᱟᱵ ᱠᱟᱜ ᱢᱮ ᱯᱟᱹᱨᱥᱤ ᱵᱚᱱ ᱦᱤᱲᱤᱧᱟᱜ ᱠᱟᱱᱟ, ᱯᱟᱹᱨᱥᱤ ᱵᱚᱱ ᱦᱤᱨᱠᱟᱹᱣᱟᱜ ᱠᱟᱱᱟ᱾ ᱮᱱᱦᱚᱸ ᱡᱟᱦᱟᱸ ᱵᱤᱫᱷᱟᱭᱚᱠ ᱜᱚᱢᱠᱮ ᱞᱟᱹᱭᱟᱫ ᱵᱚᱱᱟᱭ, ᱟᱵᱚ ᱥᱟᱱᱛᱟᱞᱤ ᱯᱟᱹᱨᱥᱤ ᱨᱚᱲ ᱟᱵᱚᱨᱮᱱ ᱜᱤᱫᱽᱨᱟᱹ ᱠᱚ ᱵᱟᱵᱚᱱ ᱪᱮᱫ ᱟᱠᱚ ᱠᱟᱱᱟ᱾ ᱩᱱᱤ ᱮᱴᱟᱜ ᱯᱟᱹᱨᱥᱤ ᱛᱮ ᱨᱚᱲᱮᱫ ᱠᱟᱱᱟ ᱢᱮᱱᱫᱚ ᱩᱱᱤ ᱫᱚ ᱢᱟᱨᱟᱝ ᱜᱮᱭᱟᱭ, ᱟᱨ ᱥᱟᱱᱛᱟᱞᱤ ᱯᱟᱹᱨᱥᱤ ᱛᱮ ᱨᱚᱲᱮᱫ ᱠᱟᱱᱟ ᱢᱮᱱᱫᱚ ᱩᱱᱤ ᱫᱚ ᱦᱩᱰᱤᱧ ᱜᱮᱭᱟᱭ᱾ ᱤᱧ ᱢᱮᱱ ᱛᱟᱦᱮᱱᱟ, ᱫᱮᱥ ᱵᱤᱫᱮᱥ ᱜᱚᱴᱟ ᱫᱟᱬᱟᱱ ᱢᱮ, ᱫᱮᱥ ᱵᱤᱫᱮᱥ ᱜᱚᱴᱟ ᱫᱟᱬᱟᱱ ᱢᱮ, ᱢᱮᱱᱠᱷᱟᱱ ᱡᱟᱱᱟᱢ ᱫᱤᱥᱚᱢ ᱫᱚ ᱟᱞᱚᱢ ᱦᱤᱲᱤᱧᱟ᱾ ᱟᱢᱟᱜ ᱨᱮᱦᱮᱫ ᱢᱮᱱᱟᱜ ᱛᱟᱢᱟ ᱡᱟᱱᱟᱢ ᱫᱤᱥᱚᱢ ᱨᱮ, ᱟᱢᱟᱜ ᱯᱟᱦᱪᱟᱱ ᱠᱟᱱ ᱛᱟᱢᱟ ᱡᱟᱱᱟᱢ ᱫᱤᱥᱚᱢ, ᱟᱨ ᱡᱟᱦᱟᱸ ᱥᱟᱶᱛᱟ ᱠᱷᱚᱱ ᱡᱚᱯᱲᱟᱣ ᱢᱮᱱᱟᱜ ᱟᱠᱟᱫ ᱢᱮᱭᱟ, ᱚᱱᱟ ᱥᱟᱶᱛᱟ ᱢᱤᱫᱴᱮᱱ ᱤᱭᱩᱱᱤᱠ ᱯᱟᱦᱪᱟᱱᱮ ᱮᱢᱟᱢ ᱠᱟᱱᱟᱭ᱾ ᱟᱨ ᱡᱟᱦᱟᱸᱭ ᱢᱟᱹᱱᱢᱤᱭᱟᱜ ᱯᱟᱦᱪᱟᱱ ᱢᱮᱱᱟᱜ ᱵᱟᱹᱱᱩᱜ ᱟᱠᱟᱫᱟ, ᱡᱟᱦᱟᱸᱭ ᱢᱟᱹᱱᱢᱤᱭᱟᱜ ᱩᱱᱩᱨᱩᱢ ᱵᱟᱹᱱᱩᱜ ᱟᱠᱟᱫᱟ, ᱡᱟᱦᱟᱸᱭ ᱢᱟᱹᱱᱢᱤᱭᱟᱜ ᱯᱟᱦᱪᱟᱱ ᱵᱟᱹᱱᱩᱜ ᱟᱠᱟᱫᱟ, ᱩᱱᱤ ᱢᱟᱹᱱᱢᱤ ᱫᱚ ᱢᱟᱹᱱᱢᱤ ᱞᱮᱠᱟ ᱛᱟᱦᱮᱱ ᱦᱚᱸ ᱵᱮᱠᱟᱨ ᱜᱮᱭᱟ᱾ ᱚᱱᱠᱟ ᱢᱟ ᱡᱤᱵᱽ ᱡᱤᱭᱟᱹᱞᱤ ᱠᱚ ᱛᱟᱦᱮᱱ ᱠᱟᱱᱟ ᱵᱤᱨ ᱵᱩᱨᱩ ᱨᱮ, ᱩᱱᱠᱩ ᱡᱟᱦᱟᱸ ᱛᱤᱱᱟᱹᱜ ᱜᱮ ᱡᱤᱱᱛᱤ ᱯᱤᱯᱤᱲᱤ ᱢᱮᱱᱟᱜ ᱟᱠᱟᱫ ᱠᱚᱣᱟ, ᱛᱤᱡᱩ ᱠᱟᱱᱟ ᱠᱚ, ᱞᱮᱸᱰᱮᱫ ᱠᱟᱱᱟ ᱠᱚ, ᱩᱱᱠᱩ ᱦᱚᱸᱛᱚ ᱡᱤᱣᱤ ᱠᱚ ᱛᱟᱦᱮᱱ ᱠᱟᱱ ᱜᱮᱭᱟ, ᱢᱤᱫ ᱫᱤᱱ ᱦᱚᱸᱠᱚ ᱜᱩᱡᱩᱜ ᱠᱟᱱ ᱜᱮᱭᱟ᱾ ᱢᱮᱱᱠᱷᱟᱱ ᱟᱢ ᱢᱟᱹᱱᱢᱤ ᱪᱮᱫᱟᱜ ᱢᱮᱱᱟᱢᱟ? ᱟᱢᱟᱜ ᱯᱟᱦᱪᱟᱱ ᱫᱚ ᱚᱠᱚᱭ ᱛᱟᱢ? ᱚᱱᱮ ᱚᱱᱟ ᱯᱟᱦᱪᱟᱱ ᱠᱟᱱ ᱛᱟᱵᱚᱱᱟ ᱟᱵᱚᱣᱟᱜ ᱟᱹᱨᱤᱪᱟᱹᱞᱤ, ᱚᱱᱮ ᱚᱱᱟ ᱯᱟᱦᱪᱟᱱ ᱠᱟᱱ ᱛᱟᱵᱚᱱᱟ ᱟᱵᱚᱣᱟᱜ ᱫᱷᱚᱨᱚᱢ ᱠᱚᱨᱚᱢ, ᱚᱱᱮ ᱚᱱᱟ ᱯᱟᱦᱪᱟᱱ ᱠᱟᱱ ᱛᱟᱵᱚᱱᱟ ᱟᱵᱚᱣᱟᱜ ᱱᱚᱣᱟ ᱥᱟᱶᱛᱟ, ᱡᱟᱦᱟᱸ ᱫᱚ ᱟᱵᱚ ᱡᱚᱜᱟᱣ ᱫᱚᱦᱚ ᱞᱟᱹᱠᱛᱤ ᱠᱟᱱᱟ᱾ ᱟᱨ ᱚᱱᱟ ᱞᱟᱹᱜᱤᱫ ᱛᱮᱜᱮ ᱟᱹᱰᱤ ᱨᱟᱹᱥᱠᱟᱹᱧ ᱵᱩᱡᱷᱟᱹᱣ ᱠᱮᱫᱟ ᱱᱚᱰᱮ, ᱵᱟᱝᱢᱟ ᱱᱚᱣᱟ ᱡᱤᱱᱤᱥ ᱥᱟᱯᱲᱟᱣ ᱦᱩᱭ ᱠᱟᱱᱟ, ᱱᱚᱣᱟ ᱡᱤᱱᱤᱥ ᱠᱚ ᱥᱮᱬᱟ ᱟᱠᱚ ᱠᱟᱱᱟ, ᱱᱚᱣᱟ ᱡᱤᱱᱤᱥ ᱠᱚ ᱪᱮᱫ ᱟᱠᱚ ᱠᱟᱱᱟ᱾ ᱟᱵᱚ ᱛᱤᱱᱟᱹᱜ ᱵᱚᱱ ᱡᱟᱣᱨᱟ ᱟᱠᱟᱱᱟ, ᱟᱹᱰᱤ ᱜᱟᱱ ᱚᱠᱛᱚ ᱦᱩᱭ ᱤᱫᱤ ᱟᱠᱟᱱ ᱛᱮ ᱟᱹᱰᱤ ᱵᱚᱱ ᱠᱚᱢ ᱟᱠᱟᱱᱟ, ᱢᱮᱱᱠᱷᱟᱱ ᱱᱚᱣᱟ ᱠᱟᱛᱷᱟ ᱨᱮᱵᱮᱫ ᱠᱟᱛᱮ ᱵᱚᱱ ᱫᱚᱦᱚᱭᱟ᱾ ᱚᱸᱰᱮ ᱥᱩᱢᱩᱝ ᱨᱟᱹᱥᱠᱟᱹ ᱨᱚᱢᱚᱡᱽ ᱢᱚᱛᱚ ᱫᱚ ᱵᱟᱝᱟ, ᱡᱟᱦᱟᱸ ᱠᱟᱛᱷᱟ ᱱᱚᱰᱮ ᱠᱷᱚᱱ ᱪᱟᱞᱟᱜ ᱠᱟᱱᱟ, ᱚᱱᱟ ᱠᱟᱛᱷᱟ ᱦᱚᱸ ᱨᱮᱵᱮᱫ ᱠᱟᱛᱮ ᱵᱚᱱ ᱫᱚᱦᱚᱭᱟ, ᱵᱟᱝᱢᱟ ᱟᱵᱚ ᱵᱚᱱ ᱥᱮᱬᱟᱭᱟ ᱟᱨ ᱟᱵᱚ ᱞᱟᱦᱟ ᱥᱮᱫ ᱵᱚᱱ ᱥᱮᱬᱟ ᱟᱠᱚᱣᱟ᱾ ᱥᱟᱶᱛᱟ ᱫᱚ ᱢᱤᱫ ᱦᱚᱲᱟᱜ ᱫᱚ ᱵᱟᱝ ᱠᱟᱱᱟ, ᱢᱤᱫ ᱦᱚᱲᱮ ᱥᱮᱬᱟ ᱞᱮᱠᱷᱟᱱ ᱥᱟᱶᱛᱟ ᱫᱚ ᱵᱟᱭ ᱵᱷᱟᱹᱞᱟᱹᱭ ᱫᱟᱲᱮ ᱠᱮᱭᱟ᱾ ᱡᱚᱛᱚ ᱦᱚᱲᱟᱜ ᱥᱟᱶᱛᱟ ᱠᱟᱱᱟ, ᱡᱚᱛᱚ ᱦᱚᱲ ᱜᱮ ᱪᱷᱩᱴᱟᱹᱣ ᱦᱩᱭᱩᱜ ᱛᱟᱵᱚᱱᱟ᱾ ᱟᱵᱚ ᱛᱮᱦᱮᱧ ᱵᱟᱵᱚᱱ ᱪᱷᱩᱴᱟᱹᱣᱚᱜ ᱠᱟᱱᱟ, ᱟᱵᱚ ᱛᱮᱦᱮᱧ ᱥᱟᱶᱛᱟ ᱪᱮᱛᱟᱱ ᱨᱮ ᱵᱟᱵᱚᱱ ᱠᱟᱹᱢᱤᱭᱮᱫ ᱠᱟᱱᱟ, ᱜᱟᱯᱟ ᱦᱤᱞᱳᱜ ᱟᱵᱚᱣᱟᱜ ᱯᱟᱦᱪᱟᱱ ᱵᱟᱝ ᱛᱟᱦᱮᱱ ᱛᱟᱵᱚᱱᱟ᱾ ᱟᱵᱚᱣᱟᱜ ᱯᱟᱦᱪᱟᱱ ᱵᱟᱝ ᱛᱟᱦᱮᱱᱟ ᱢᱮᱱᱫᱚ ᱟᱵᱚ ᱛᱟᱦᱮᱸ ᱠᱟᱛᱮ ᱦᱚᱸ ᱵᱮᱠᱟᱨ ᱜᱮᱭᱟ᱾ ᱠᱟᱛᱷᱟ ᱟᱹᱰᱤ ᱜᱟᱱ ᱢᱮᱱᱟᱜ ᱟᱠᱟᱫᱟ, ᱟᱹᱰᱤ ᱜᱟᱱ ᱨᱚᱲ ᱨᱮᱭᱟᱜ ᱢᱮᱱᱟᱜ ᱟᱠᱟᱫᱟ, ᱟᱹᱰᱤ ᱜᱟᱱ ᱞᱟᱹᱭ ᱛᱮᱭᱟᱜ ᱢᱮᱱᱟᱜ ᱟᱠᱟᱫᱟ, ᱟᱨ ᱢᱤᱫ ᱦᱩᱰᱤᱧ ᱜᱮᱭᱟ ᱛᱚ ᱟᱹᱰᱤ ᱜᱟᱱ ᱪᱮᱫᱚᱜ ᱨᱮᱭᱟᱜ ᱦᱚᱸ ᱢᱮᱱᱟᱜ ᱟᱠᱟᱫᱟ᱾ ᱛᱚᱵᱮ ᱡᱮᱞᱮᱠᱟ ᱵᱚᱱ ᱧᱮᱞᱮᱫ ᱠᱟᱱᱟ, ᱚᱠᱛᱚ ᱟᱹᱰᱤ ᱠᱚᱢ᱾ ᱚᱠᱛᱚ ᱟᱹᱰᱤ ᱜᱟᱱ ᱦᱩᱭ ᱤᱫᱤ ᱟᱠᱟᱱᱟ, ᱟᱹᱰᱤ ᱵᱤᱞᱚᱢ ᱤᱫᱤ ᱟᱠᱟᱱᱟ᱾ ᱛᱮᱦᱮᱧ ᱡᱟᱦᱟᱸ ᱫᱟᱜ ᱮ ᱡᱟᱹᱲᱤ ᱠᱮᱫᱟ, ᱥᱟᱱᱟᱢ ᱠᱷᱚᱱ ᱢᱟᱨᱟᱝ ᱯᱨᱚᱵᱞᱮᱢ ᱚᱸᱰᱮ ᱜᱮ ᱨᱟᱠᱟᱵ ᱮᱱ ᱛᱟᱵᱚᱱᱟ᱾ ᱯᱟᱞᱮᱱ ᱠᱷᱟᱱ ᱪᱟᱸᱫᱳ ᱵᱚᱸᱜᱟ ᱡᱩᱫᱤ ᱟᱹᱲᱤᱥ ᱠᱟᱜ ᱵᱚᱱᱟ, ᱥᱟᱶᱛᱟ ᱨᱮᱱᱟᱜ ᱠᱟᱛᱷᱟ ᱵᱟᱭ ᱯᱟᱥᱱᱟᱣ ᱦᱚᱪᱚ ᱟᱵᱚᱱ ᱠᱟᱱᱟ, ᱡᱟᱦᱟᱸ ᱠᱷᱟᱹᱛᱤᱨ ᱛᱮ ᱛᱮᱦᱮᱧ ᱫᱤᱱ ᱜᱮ ᱡᱚᱛᱷᱟᱛ ᱱᱚᱣᱟ ᱴᱷᱟᱹᱣᱠᱟᱹ ᱠᱟᱛᱮ ᱩᱱᱟᱹᱜ ᱜᱟᱱ ᱫᱟᱜ ᱮ ᱡᱟᱹᱲᱤ ᱠᱮᱫᱟ᱾ ᱟᱨ ᱱᱚᱣᱟ ᱠᱟᱹᱢᱤ ᱦᱚᱨᱟ ᱦᱟᱸᱜ ᱛᱤᱱᱟᱹᱝ ᱦᱩᱭᱩᱜ ᱫᱚᱨᱠᱟᱨ ᱛᱟᱦᱮᱸ ᱠᱟᱱᱟ, ᱡᱟᱦᱟᱸ ᱞᱮᱠᱟᱧ ᱢᱚᱱᱮ ᱞᱮᱫ ᱛᱟᱦᱮᱱᱟ ᱦᱩᱭᱩᱜ ᱫᱚᱨᱠᱟᱨ, ᱚᱱᱠᱟ ᱦᱟᱸᱜ ᱵᱟᱝ ᱦᱩᱭ ᱫᱟᱲᱮᱭᱟᱜ ᱛᱟᱵᱚᱱᱟ᱾ ᱛᱚ ᱚᱱᱟ ᱨᱮ ᱟᱵᱚ ᱪᱮᱫ ᱵᱟᱵᱚᱱ ᱪᱤᱠᱟᱹ ᱫᱟᱲᱮᱭᱟᱜ ᱠᱟᱱᱟ, ᱚᱠᱛᱚ ᱟᱹᱰᱤ ᱜᱟᱱ ᱦᱩᱭ ᱤᱫᱤ ᱟᱠᱟᱱᱟ᱾ ᱟᱨ ᱤᱱᱟᱹ ᱠᱟᱛᱮ ᱜᱮ ᱱᱚᱰᱮᱧ ᱢᱩᱪᱟᱹᱫᱮᱫ ᱠᱟᱱᱟ᱾ ᱤᱧᱟᱹᱜ ᱠᱟᱛᱷᱟ ᱢᱟ ᱟᱹᱰᱤ ᱜᱟᱱᱤᱧ ᱞᱟᱹᱭ ᱛᱟᱦᱮᱱᱟ, ᱡᱟᱦᱟᱸ ᱤᱭᱩᱴᱤᱭᱩᱵ ᱢᱮᱱᱟᱜ ᱟᱠᱟᱫᱟ ᱦᱟᱸᱥᱫᱟ ᱠᱞᱟᱥᱮᱥ ᱨᱟᱸᱪᱤ, ᱮᱯ ᱢᱮᱱᱟᱜ ᱟᱠᱟᱫᱟ ᱦᱟᱸᱥᱫᱟ ᱠᱞᱟᱥᱮᱥ ᱨᱟᱸᱪᱤ, ᱚᱱᱟ ᱫᱟᱨᱟᱭ ᱛᱮ ᱟᱹᱰᱤ ᱜᱟᱱ ᱠᱟᱛᱷᱟᱧ ᱯᱟᱥᱱᱟᱣ ᱛᱟᱦᱮᱱ ᱜᱮᱭᱟ᱾ ᱱᱚᱰᱮ ᱦᱚᱸ ᱫᱟᱣ ᱠᱚ ᱮᱢᱟᱣᱟᱫᱤᱧᱟ ᱱᱚᱣᱟ ᱵᱟᱹᱭᱥᱤ ᱨᱮ, ᱚᱱᱟ ᱞᱟᱹᱜᱤᱫ ᱛᱮ ᱩᱱᱠᱩ ᱢᱚᱱᱮ ᱵᱷᱤᱛᱤᱨ ᱠᱷᱚᱱ ᱟᱹᱰᱤ ᱟᱹᱰᱤ ᱥᱟᱨᱦᱟᱣ ᱤᱧ ᱮᱢ ᱪᱟᱞ ᱟᱠᱚ ᱠᱟᱱᱟ᱾ ᱚᱱᱟ ᱜᱩᱱ ᱢᱟᱱᱚᱛ ᱞᱟᱹᱜᱤᱫ ᱛᱮ ᱟᱹᱰᱤ ᱟᱹᱰᱤ ᱥᱟᱨᱦᱟᱣ ᱤᱧ ᱮᱢ ᱪᱟᱞ ᱟᱠᱚ ᱠᱟᱱᱟ᱾ ᱟᱨ ᱛᱮᱦᱮᱧ ᱫᱚ ᱱᱤᱝᱠᱟ ᱠᱟᱛᱮ ᱱᱚᱰᱮ ᱫᱚ ᱢᱩᱪᱟᱹᱫᱮᱫ ᱠᱟᱱᱟ᱾ ᱥᱟᱱᱟᱢ ᱠᱚ ᱟᱭᱢᱟ ᱟᱭᱢᱟ ᱥᱟᱨᱦᱟᱣ᱾